Audio Jungle. Audio Jungle. ᱡᱚᱦᱟᱨ ᱜᱮ᱾ ᱥᱟᱱᱛᱟᱲᱤ ᱠᱷᱚᱵᱚᱨ, ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ᱾ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱡᱽᱥᱚᱢᱩᱫᱽᱯᱩᱨ ᱵᱞᱚᱠ ᱨᱮ ᱢᱮᱱᱟᱜ ᱩᱯᱮᱱᱫᱨᱚᱱᱟᱛᱷ ᱠᱚᱞᱮᱡᱽ ᱱᱚᱲᱜᱚᱡᱟ ᱨᱮ ᱡᱩᱣᱟᱹᱱ ᱚᱱᱚᱞᱤᱭᱟᱹ ᱠᱚᱣᱟᱜ ᱛᱮᱦᱮᱧ ᱥᱟᱶᱦᱮᱫ ᱟᱠᱷᱲᱟ ᱦᱩᱭ ᱥᱟᱹᱛ ᱮᱱᱟ᱾ ᱳᱰᱤᱥᱟ ᱨᱮᱱᱟᱜ ᱥᱟᱱᱟᱢ ᱯᱟᱲᱟ ᱠᱷᱚᱱ ᱡᱩᱣᱟᱹᱱ ᱚᱱᱚᱞᱤᱭᱟᱹ ᱠᱚ ᱥᱮᱴᱮᱨ ᱠᱟᱛᱮ ᱟᱠᱚᱣᱟᱜ ᱚᱞ ᱟᱠᱟᱫ ᱠᱷᱟᱴᱚ ᱜᱟᱵᱟᱱ ᱥᱟᱛᱟᱢ ᱠᱚᱠᱚ ᱯᱟᱲᱦᱟᱣ ᱥᱚᱫᱚᱨ ᱞᱮᱫᱼᱟ᱾ UN college ᱨᱤᱱᱤᱡ ᱯᱨᱤᱱᱥᱤᱯᱟᱞ ᱥᱟᱶᱛᱮ ᱤᱝᱞᱤᱥ ᱰᱤᱯᱟᱨᱴᱢᱮᱱᱴ ᱨᱤᱱᱤᱡ HOD ᱚᱱᱚᱱᱛᱚ ᱥᱟᱨ, ᱵᱚᱴᱟᱱᱤ ᱵᱤᱵᱷᱟᱜᱽ ᱨᱤᱱᱤᱡ HOD ᱫᱮᱵᱽᱥᱚᱝᱠᱚᱨ ᱥᱟᱨ ᱮᱢᱟᱱ ᱠᱚ ᱩᱰᱷᱟᱹᱣ ᱥᱟᱹᱜᱩᱱ ᱞᱮᱫᱼᱟ᱾ ᱛᱚᱵᱮ ᱚᱸᱰᱮᱱᱟᱜ ᱢᱤᱫ ᱡᱷᱚᱞᱚᱠ ᱥᱟᱶᱛᱮ ᱚᱱᱚᱞᱤᱭᱟᱹ ᱠᱚᱣᱟᱜ ᱢᱚᱪᱟ ᱠᱷᱚᱱ ᱠᱟᱛᱷᱟ ᱵᱚᱱ ᱟᱸᱡᱚᱢ ᱧᱚᱜ ᱞᱮᱜᱮ᱾ ᱠᱚᱞᱮᱡᱽ ᱥᱟᱱᱛᱟᱲᱤ ᱛᱮ ᱱᱤᱛᱚᱜ ᱫᱚ +3 ᱱᱟᱦᱟᱜ ᱪᱟᱹᱞᱩ ᱟᱠᱟᱱᱟ᱾ ᱟᱨ ᱚᱸᱰᱮ ᱠᱷᱚᱱ ᱜᱮ ᱱᱟᱦᱟᱜ ᱛᱮᱦᱮᱧ ᱱᱚᱰᱮ ᱦᱮᱡ ᱦᱩᱭ ᱟᱠᱟᱱᱟ᱾ ᱟᱨ ᱱᱚᱰᱮ ᱫᱚ ᱪᱮᱫ ᱦᱩᱭᱩᱜ ᱠᱟᱱᱟ? ᱱᱚᱰᱮ ᱫᱚ ᱱᱟᱦᱟᱜ ᱦᱩᱭᱩᱜ ᱠᱟᱱᱟ, ᱱᱩᱠᱩ ᱡᱩᱣᱟᱹᱱ ᱚᱱᱚᱞᱤᱭᱟᱹ ᱠᱚᱣᱟᱜ ᱢᱤᱫ ᱥᱟᱯᱲᱟᱣ ᱟᱠᱟᱫᱼᱟ ᱠᱚ ᱡᱮ ᱥᱟᱶᱦᱮᱫ ᱟᱠᱷᱲᱟ᱾ ᱱᱚᱣᱟ ᱥᱟᱶᱦᱮᱫ ᱟᱠᱷᱲᱟ ᱨᱮᱜᱮ ᱦᱮᱡ ᱦᱩᱭ ᱠᱟᱱᱟ, ᱢᱤᱫᱴᱟᱝ ᱯᱟᱨᱴᱤᱥᱤᱯᱮᱴᱚᱨ ᱞᱮᱠᱟᱛᱮ ᱟᱨ ᱵᱟᱝ ᱡᱟᱦᱟᱸ ᱠᱚ ᱞᱟᱹᱭᱮᱫᱼᱟ ᱜᱮᱥᱴ ᱞᱮᱠᱟᱛᱮ ᱱᱟᱦᱟᱜ ᱦᱮᱡ ᱦᱩᱭ ᱠᱟᱱᱟ᱾ ᱟᱫᱚ ᱱᱚᱰᱮ ᱫᱚ ᱟᱹᱵᱤᱱ ᱫᱚ ᱯᱩᱭᱞᱩ ᱫᱮᱠᱷᱟ ᱥᱮ ᱟᱨ ᱚᱠᱟ ᱠᱚᱨᱮ ᱱᱚᱝᱠᱟ ᱚᱱᱚᱞᱤᱭᱟᱹ ᱟᱠᱷᱲᱟ ᱠᱚᱨᱮ ᱫᱚᱵᱤᱱ ᱡᱚᱭᱮᱱ ᱞᱮᱫ ᱛᱟᱦᱮᱸᱫ? ᱟᱹᱞᱤᱧ ᱫᱚ ᱱᱚᱣᱟ ᱥᱟᱞᱟᱜ ᱱᱟᱦᱟᱜ ᱱᱤᱛᱚᱜ ᱥᱟᱞᱟᱜ ᱵᱟᱨ ᱫᱷᱟᱣ ᱦᱩᱭᱩᱜ ᱠᱟᱱᱟ᱾ ᱢᱟᱲᱟᱝ ᱫᱚ ᱨᱟᱭᱨᱚᱝᱯᱩᱨ ᱠᱚᱞᱮᱡᱽ, ᱨᱟᱭᱨᱚᱝᱯᱩᱨ ᱨᱮ ᱢᱤᱫ ᱫᱷᱟᱣ ᱦᱩᱭ ᱞᱮᱱᱟ, ᱚᱸᱰᱮ ᱞᱤᱧ ᱪᱟᱞᱟᱣ ᱞᱮᱱ ᱛᱟᱦᱮᱸᱫ᱾ ᱱᱚᱣᱟ ᱫᱚ ᱱᱟᱦᱟᱜ ᱫᱚᱥᱟᱨ ᱫᱷᱟᱣᱟᱜ ᱠᱟᱱᱟ᱾ ᱟᱨ ᱱᱚᱰᱮ ᱫᱚ ᱟᱹᱵᱤᱱ ᱫᱚ ᱪᱮᱫ ᱥᱟᱛᱟᱢ ᱵᱤᱱ ᱟᱹᱜᱩ ᱠᱟᱛᱮ ᱵᱤᱱ ᱦᱮᱡ ᱞᱮᱱ ᱛᱟᱦᱮᱸᱫ? ᱱᱚᱰᱮᱱᱟᱜ ᱥᱟᱛᱟᱢ ᱫᱚ ᱦᱩᱭᱩᱜ ᱠᱟᱱᱟ ᱠᱟᱹᱦᱱᱤ, ᱢᱤᱫᱴᱟᱝ ᱠᱟᱹᱦᱱᱤ ᱚᱞ ᱠᱟᱛᱮ ᱞᱤᱧ ᱟᱹᱜᱩ ᱞᱮᱫᱼᱟ᱾ ᱢᱟᱲᱟᱝ ᱦᱚᱸ ᱨᱟᱭᱨᱚᱝᱯᱩᱨ ᱨᱮ ᱢᱤᱫᱴᱟᱝ ᱠᱟᱹᱦᱱᱤ ᱜᱮᱞᱤᱧ ᱤᱫᱤ ᱞᱮᱫ ᱛᱟᱦᱮᱸᱫ᱾ ᱚᱸᱰᱮᱱᱟᱜ ᱠᱟᱹᱦᱱᱤ ᱫᱚ ᱦᱩᱭᱩᱜ ᱠᱟᱱᱟ ᱛᱟᱦᱮᱸᱫ ᱟᱭᱳ ᱵᱟᱵᱟᱣᱟᱜ ᱠᱟᱱᱣᱟ, ᱟᱫᱚ ᱟᱭᱳ ᱵᱟᱵᱟᱣᱟᱜ ᱠᱚᱨᱛᱚᱵᱽᱵᱚ ᱛᱟᱦᱮᱸ ᱠᱟᱱᱟ᱾ ᱟᱨ ᱱᱚᱰᱮ ᱦᱚᱸ ᱢᱤᱫᱴᱟᱝ ᱠᱟᱹᱦᱱᱤ ᱟᱹᱜᱩ ᱠᱟᱛᱮ ᱞᱤᱧ ᱦᱮᱡ ᱟᱠᱟᱱᱟ᱾ ᱚᱱᱟ ᱨᱮᱱᱟᱜ ᱥᱟᱛᱟᱢ ᱫᱚ ᱦᱩᱭᱩᱜ ᱠᱟᱱᱟ ᱛᱮᱦᱮᱧ ᱫᱚ ᱵᱟᱝᱟ ᱜᱟᱯᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱛᱮᱦᱮᱧ ᱱᱚᱰᱮ UN college ᱨᱮ ᱱᱚᱣᱟ ᱚᱱᱚᱞᱤᱭᱟᱹ ᱠᱚᱣᱟᱜ ᱱᱚᱣᱟ ᱥᱟᱶᱦᱮᱫ ᱟᱠᱷᱲᱟ ᱨᱮ ᱟᱹᱵᱤᱱ ᱠᱚ ᱥᱟᱹᱜᱩᱱ ᱫᱟᱨᱟᱢ᱾ ᱛᱚ ᱟᱹᱵᱤᱱ ᱱᱚᱰᱮ ᱵᱤᱱ ᱥᱮᱴᱮᱨ ᱠᱟᱱᱟ, ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱛᱟᱵᱚᱱ ᱵᱤᱱ᱾ ᱯᱳᱭᱞᱳ ᱨᱮ ᱟᱹᱵᱤᱱ ᱦᱚᱸ ᱤᱧᱟᱹᱜ ᱡᱳᱨ ᱛᱮ ᱡᱚᱦᱟᱨ᱾ ᱟᱨ ᱤᱧᱟᱹᱜ ᱩᱯᱨᱩᱢ ᱫᱚ ᱦᱩᱭᱩᱜ ᱠᱟᱱᱟ, ᱤᱧ ᱫᱚ ᱥᱤᱢᱟᱢᱚᱬᱤ ᱢᱟᱹᱡᱷᱤ᱾ ᱟᱨ ᱤᱧ ᱫᱚ ᱱᱤᱛᱚᱝ ᱫᱚ MPC autonomous college ᱨᱮ ᱥᱟᱱᱛᱟᱲ ᱚᱱᱟᱨᱥ ᱤᱫᱤ ᱠᱟᱛᱮ ᱞᱤᱧ ᱯᱟᱲᱦᱟᱜ ᱠᱟᱱᱟ᱾ ᱟᱨ ᱟᱹᱛᱩ ᱫᱚ ᱦᱩᱭᱩᱜ ᱠᱟᱱᱟ ᱥᱟᱨᱚᱥᱠᱚᱬᱟ ᱵᱞᱚᱠ ᱛᱟᱞᱮ, ᱪᱚᱲᱟᱡᱟᱢ ᱟᱹᱛᱩ ᱛᱟᱞᱮ᱾ ᱟᱨ ᱟᱹᱵᱤᱱ ᱱᱚᱰᱮ ᱫᱚ ᱯᱩᱭᱞᱩ ᱫᱷᱟᱣ ᱜᱮ ᱱᱚᱰᱮ ᱟᱹᱵᱤᱱᱟᱜ ᱥᱟᱵᱡᱮᱠᱴ ᱵᱤᱱ ᱱᱚᱰᱮ ᱵᱤᱱ ᱚᱱᱚᱬᱦᱮ ᱤᱭᱟᱹ ᱢᱟᱱᱮ ᱜᱟᱞᱚᱪ ᱠᱮᱜᱼᱟ ᱥᱮ ᱟᱨ ᱚᱠᱟ ᱠᱚᱨᱮ, ᱚᱠᱟ ᱤᱭᱟᱹ ᱠᱚᱨᱮ ᱵᱤᱱ ᱥᱮᱱ ᱠᱟᱱᱟ, ᱚᱠᱟ ᱠᱚᱨᱮ ᱫᱚ? ᱟᱹᱞᱤᱧ ᱫᱚ ᱟᱹᱰᱤᱜᱟᱱ ᱡᱟᱭᱜᱟ ᱜᱮᱞᱤᱧ ᱪᱟᱞᱟᱣ ᱠᱟᱱᱟ, ᱢᱮᱱᱠᱷᱟᱱ ᱫᱚ ᱱᱚᱣᱟ ᱫᱚ ᱦᱩᱭᱩᱜ ᱠᱟᱱᱟ ᱢᱟᱱᱮ ᱢᱤᱫ ᱫᱷᱟᱣ, ᱢᱟᱱᱮ ᱯᱩᱭᱞᱩ ᱢᱮᱱᱛᱮ ᱫᱚ ᱵᱟᱝᱟ, ᱱᱚᱣᱟ ᱢᱟᱲᱟᱝ ᱛᱮ ᱟᱹᱰᱤ ᱫᱷᱟᱣ ᱜᱮᱞᱤᱧ ᱥᱮᱱ ᱠᱟᱱᱟ ᱜᱚᱴᱟ ᱜᱮ᱾ ᱟᱨ ᱢᱟᱲᱟᱝ ᱠᱷᱚᱱᱟᱜ ᱜᱮ ᱡᱮᱛᱮ ᱵᱮᱲᱮ ME school, ᱦᱟᱭ ᱥᱠᱩᱞ ᱤᱧ ᱯᱟᱲᱦᱟᱜ ᱠᱟᱱ ᱛᱟᱦᱮᱸᱫ, ᱩᱱ ᱚᱠᱛᱚ ᱠᱷᱚᱱᱟᱜ ᱜᱮ ᱱᱚᱣᱟ ᱚᱞ ᱯᱟᱲᱦᱟᱣ ᱨᱮᱫᱚ ᱟᱹᱰᱤ ᱜᱮ ᱢᱚᱱᱮ ᱛᱟᱦᱮᱸ ᱛᱟᱹᱞᱤᱧᱟ᱾ ᱚᱱᱠᱟ ᱠᱤ ᱢᱟᱱᱮ ᱚᱱᱚᱬᱦᱮ ᱠᱚᱦᱚᱸ ᱞᱤᱧ ᱚᱞᱟ, ᱠᱟᱹᱦᱱᱤ ᱠᱚᱦᱚᱸ ᱞᱤᱧ ᱚᱞᱟ᱾ ᱟᱨ ᱵᱮᱥ ᱤᱧ ᱵᱩᱡᱷᱟᱹᱣᱟ ᱚᱞ ᱵᱟᱲᱟ᱾ ᱛᱟᱨᱯᱚᱨᱮ ᱱᱚᱣᱟ ᱤᱧ ᱱᱤᱱᱟᱹᱜ ᱤᱧ ᱩᱭᱦᱟᱹᱨ ᱟᱠᱟᱫᱼᱟ, ᱢᱟᱱᱮ ᱥᱟᱶᱛᱟ, ᱟᱵᱚ ᱥᱟᱶᱛᱟ ᱵᱚᱱ ᱪᱮᱫ ᱞᱮᱠᱟ ᱵᱚᱱ ᱵᱮᱨᱮᱫᱟ, ᱟᱵᱚ ᱥᱟᱶᱦᱮᱫ ᱵᱚᱱ ᱥᱮᱬᱟᱭᱟ, ᱚᱱᱟᱜᱮ ᱤᱧᱟᱹᱜ ᱠᱩᱠᱢᱩ ᱫᱚ᱾ ᱟᱪᱪᱷᱟ, ᱱᱚᱰᱮ ᱫᱚ ᱟᱹᱵᱤᱱ ᱚᱠᱟ ᱥᱟᱛᱟᱢ ᱟᱹᱜᱩ ᱠᱟᱛᱮ ᱵᱤᱱ ᱦᱮᱡ ᱞᱮᱱᱟ? ᱤᱧ ᱫᱚ ᱛᱮᱦᱮᱧ ᱫᱚ ᱢᱤᱫᱴᱤᱡ ᱠᱷᱟᱴᱚ ᱠᱟᱹᱦᱱᱤ, ᱚᱱᱟ ᱥᱟᱛᱟᱢ ᱨᱮᱭᱟᱜ ᱧᱩᱛᱩᱢ ᱫᱚ ᱛᱟᱦᱮᱸ ᱠᱟᱱᱟ ᱥᱟᱦᱟᱣ ᱫᱟᱲᱮ ᱜᱮ ᱥᱮᱬᱟ ᱫᱟᱲᱮ ᱫᱚ᱾ ᱛᱚ ᱱᱚᱣᱟ ᱤᱫᱤ ᱠᱟᱛᱮ ᱟᱹᱵᱤᱱ ᱟᱵᱚ ᱥᱚᱢᱟᱡᱽ ᱨᱮ ᱢᱟᱱᱮ ᱪᱮᱫ ᱵᱤᱱ ᱫᱤᱥᱟᱹ, ᱪᱮᱫ ᱵᱤᱱ ᱩᱫᱩᱜ ᱠᱟᱜ ᱠᱚᱣᱟ? ᱱᱚᱣᱟ ᱥᱟᱛᱟᱢ ᱤᱫᱤ ᱠᱟᱛᱮᱫ ᱢᱟ ᱥᱟᱦᱟᱣ ᱫᱟᱲᱮ ᱜᱮ ᱢᱟᱨᱟᱝ ᱫᱟᱲᱮ ᱫᱚ ᱦᱩᱭᱩᱜ ᱠᱟᱱᱟ, ᱡᱟᱦᱟᱸ ᱱᱤᱛᱚᱝ ᱧᱮᱞᱚᱜ ᱠᱟᱱᱟ ᱱᱚᱣᱟ ᱡᱮᱱᱟᱨᱮᱥᱚᱱ ᱨᱮ, ᱛᱚ ᱦᱚᱲ ᱠᱚ ᱟᱹᱰᱤᱜᱟᱱ ᱠᱟᱛᱷᱟ ᱠᱚ ᱢᱮᱱᱟ, ᱢᱟᱱᱮ ᱟᱢ ᱫᱚ ᱚᱞᱪᱤᱠᱤ ᱟᱞᱚᱢ ᱚᱞᱚᱜᱼᱟ, ᱚᱞᱪᱤᱠᱤ ᱯᱟᱲᱦᱟᱣ ᱞᱮᱱᱠᱷᱟᱱ ᱫᱚ ᱪᱟᱹᱠᱨᱤ ᱵᱟᱹᱠᱨᱤ ᱵᱟᱭ ᱧᱟᱢᱚᱜᱼᱟ, ᱟᱨ ᱟᱹᱰᱤᱜᱟᱱ ᱠᱟᱛᱷᱟ ᱠᱚ ᱢᱮᱱᱟ᱾ ᱟᱨ ᱱᱚᱝᱠᱟ ᱠᱤ ᱢᱟᱱᱮ ᱡᱚᱴᱟᱣ ᱠᱚᱦᱚᱸ ᱢᱮᱱᱟ ᱠᱚ, ᱚᱱᱟ ᱚᱞ ᱠᱟᱛᱮ ᱫᱚ ᱪᱮᱫ ᱧᱟᱢᱚᱜᱼᱟ? ᱠᱤᱱᱛᱩ ᱚᱱᱟ ᱫᱚ ᱪᱮᱫ, ᱢᱟᱱᱮ ᱢᱤᱫᱴᱤᱡ ᱱᱤᱡᱚᱨ ᱡᱚᱴᱟᱣ ᱦᱩᱭ ᱠᱟᱛᱮ ᱦᱚᱸᱠᱚ ᱢᱟᱱᱮ ᱠᱚ ᱢᱮᱢᱮᱱ ᱠᱟᱱᱟ ᱡᱮ ᱟᱞᱚᱢ ᱚᱞᱚᱜᱼᱟ, ᱟᱞᱚᱢ ᱪᱟᱞᱟᱜᱼᱟ, ᱩᱱᱠᱩ ᱫᱚ ᱢᱟᱱᱮ ᱛᱤᱱᱟᱹᱝ ᱪᱚᱴ ᱥᱮᱱᱮᱢ ᱨᱟᱠᱟᱵᱼᱟ, ᱤᱱᱟᱹᱜ ᱜᱮᱠᱚ ᱜᱚᱦᱚᱲ ᱧᱩᱨ ᱢᱮᱭᱟ᱾ ᱛᱚ ᱩᱱᱠᱩ ᱫᱚ ᱡᱟᱦᱟᱱᱟᱜ ᱜᱮᱠᱚ ᱢᱮᱱ ᱦᱚᱪᱚᱱᱚᱜ, ᱢᱤᱫ ᱫᱤᱱ ᱵᱟᱝ ᱢᱤᱫ ᱫᱤᱱ ᱚᱱᱟ ᱠᱟᱹᱢᱤ ᱠᱟᱛᱮᱫ ᱟᱵᱚᱣᱟᱜ ᱚᱞᱪᱤᱠᱤ ᱯᱟᱲᱦᱟᱣ ᱠᱟᱛᱮᱫ, ᱢᱟᱱᱮ ᱟᱵᱚᱣᱟᱜ ᱡᱟᱭᱜᱟ ᱨᱮ ᱱᱤᱡᱮ ᱵᱚᱱ ᱛᱤᱸᱜᱩᱱᱟ, ᱱᱤᱡᱮ ᱡᱟᱸᱜᱟ ᱛᱮ, ᱟᱨ ᱟᱵᱚ ᱦᱚᱸᱵᱚᱱ ᱫᱮᱠᱷᱟᱣ ᱠᱚᱣᱟ ᱡᱮ ᱤᱧ ᱛᱮᱦᱮᱧ ᱢᱟᱱᱮ ᱚᱞᱪᱤᱠᱤ ᱯᱟᱲᱦᱟᱣ ᱠᱟᱛᱮᱫ ᱤᱧ ᱛᱤᱸᱜᱩ ᱟᱠᱟᱱᱟ ᱤᱧᱟᱹᱜ ᱡᱟᱸᱜᱟ ᱛᱮ᱾ ᱟᱨ ᱦᱚᱲᱟᱜ ᱠᱟᱛᱷᱟ ᱫᱚ ᱵᱟᱵᱚᱱ ᱟᱸᱡᱚᱢᱟ, ᱥᱟᱦᱟᱣ ᱠᱷᱟᱱ ᱵᱚᱱ ᱱᱤᱦᱟᱹᱛᱤ ᱵᱚᱱ ᱥᱮᱬᱟ ᱦᱚᱲ ᱫᱟᱲᱮᱭᱟᱜ ᱜᱮᱭᱟ᱾ ᱟᱪᱪᱷᱟ, ᱟᱹᱵᱤᱱ ᱢᱟ ᱢᱤᱫᱴᱟᱝ ᱡᱮᱦᱮᱛᱩ ᱡᱩᱣᱟᱹᱱ ᱚᱱᱚᱞᱤᱭᱟᱹ, ᱢᱟᱱᱮ ᱠᱩᱲᱤ ᱜᱤᱫᱽᱨᱟᱹ ᱠᱟᱱᱟ ᱵᱤᱱ, ᱱᱚᱣᱟ ᱠᱚ ᱡᱮ ᱚᱱᱚᱞᱤᱭᱟᱹ ᱜᱟᱶᱛᱟ ᱠᱚ ᱱᱚᱜᱼᱚᱭ ᱡᱮ ᱟᱠᱷᱲᱟ ᱠᱚᱯᱮ ᱥᱟᱯᱲᱟᱣ ᱮᱫᱟ, ᱟᱹᱵᱤᱱ ᱢᱟ ᱟᱹᱰᱤ ᱜᱟᱱ ᱡᱟᱭᱜᱟ ᱠᱚᱨᱮ ᱵᱤᱱ ᱫᱟᱬᱟ ᱢᱟ ᱥᱮᱱ ᱟᱠᱟᱱ ᱜᱮᱭᱟ, ᱛᱚ ᱱᱚᱣᱟ ᱠᱚᱨᱮ ᱟᱯᱮ ᱪᱮᱫ ᱞᱮᱠᱟ ᱮᱴᱠᱮᱴᱚᱬᱮ ᱠᱚ ᱯᱮ ᱧᱟᱢ ᱠᱟᱜᱼᱟ ᱠᱤ? ᱱᱚᱣᱟ ᱠᱚᱨᱮ ᱢᱟᱱᱮ ᱡᱟᱦᱟᱸ ᱞᱮᱠᱟ ᱴᱚᱨᱪᱚᱨ ᱠᱚ ᱡᱟᱦᱟᱸ ᱠᱚᱨᱮ ᱠᱚ ᱥᱮᱱᱟ, ᱦᱮᱸ, ᱱᱩᱠᱩ ᱪᱮᱫ ᱠᱚ ᱪᱤᱠᱟᱹ ᱫᱟᱲᱮᱭᱟᱜᱼᱟ ᱠᱤ ᱵᱟᱠᱚ ᱪᱤᱠᱟᱹ ᱫᱟᱲᱮᱭᱟᱜᱼᱟ? ᱵᱟᱝᱟ, ᱵᱟᱝᱟ᱾ ᱛᱤᱥ ᱦᱚᱸ ᱵᱟᱝᱟ, ᱚᱱᱠᱟ ᱫᱚ ᱵᱟᱝᱟ᱾ ᱟᱨᱦᱚᱸ ᱢᱟᱱᱮ ᱜᱟᱞᱚᱪᱤᱭᱟᱹ ᱠᱚᱦᱚᱸ ᱠᱚ ᱢᱟᱱᱮ ᱨᱟᱹᱥᱠᱟᱹ ᱛᱮᱠᱚ ᱢᱮᱱᱟ, ᱵᱟᱝᱟ, ᱱᱚᱝᱠᱟ ᱜᱮ ᱟᱨᱦᱚᱸ ᱢᱟᱲᱟᱝ ᱥᱮᱱ ᱚᱞ ᱤᱫᱤ ᱛᱟᱵᱚᱱ ᱯᱮ, ᱥᱟᱯᱲᱟᱣ ᱯᱮ᱾ ᱟᱨ ᱱᱚᱝᱠᱟ ᱜᱮ ᱥᱟᱱᱟᱢ ᱜᱤᱫᱽᱨᱟᱹ ᱠᱚᱜᱮ ᱵᱚᱱ ᱢᱟᱱᱮ ᱩᱫᱩᱜ ᱟᱠᱚᱣᱟ ᱵᱚᱱ, ᱟᱵᱚᱣᱟᱜ ᱵᱮᱥ ᱰᱟᱦᱟᱨ ᱛᱮᱵᱚᱱ ᱟᱹᱜᱩ ᱠᱚᱣᱟ, ᱚᱱᱟᱜᱮ ᱟᱨᱫᱟᱥ ᱠᱚ ᱮᱢᱟᱞᱤᱧᱟ᱾ ᱟᱪᱪᱷᱟ, ᱟᱵᱚ ᱡᱩᱫᱤ ᱚᱞᱚᱜ ᱟᱵᱚᱱ, ᱱᱚᱣᱟ ᱵᱳᱭ ᱠᱚ ᱯᱚᱛᱚᱵ ᱠᱚᱵᱚᱱ ᱚᱞᱟ, ᱱᱚᱣᱟ ᱛᱮ ᱢᱤᱫ ᱦᱚᱲ ᱠᱮᱨᱤᱭᱟᱨ ᱮ ᱛᱮᱭᱟᱨ ᱫᱟᱲᱮᱭᱟᱜᱼᱟ ᱠᱤ ᱥᱮ ᱵᱟᱝ? ᱱᱤᱦᱟᱹᱛᱤ, ᱱᱤᱦᱟᱹᱛᱤ᱾ ᱢᱟᱱᱮ ᱱᱤᱡᱮᱨᱟᱜ ᱯᱚᱨᱤᱪᱚᱭ ᱵᱮᱱᱟᱣ ᱞᱟᱹᱜᱤᱫ ᱠᱷᱟᱱ ᱫᱚ ᱦᱚᱲᱟᱜ ᱠᱟᱛᱷᱟ ᱫᱚ ᱵᱟᱵᱚᱱ ᱟᱸᱡᱚᱢᱟ᱾ ᱟᱵᱚ ᱱᱤᱡᱮᱨᱟᱜ ᱱᱤᱡᱮ ᱛᱤ ᱡᱟᱸᱜᱟ ᱛᱮᱵᱚᱱ ᱛᱤᱸᱜᱩᱱᱟ ᱟᱨ ᱟᱵᱚ ᱦᱚᱸ ᱟᱵᱚᱣᱟᱜ ᱱᱤᱡᱮ ᱢᱟᱱᱮ ᱱᱤᱡᱮᱨ ᱯᱚᱨᱤᱪᱚᱭ ᱵᱚᱱ ᱦᱚᱲ ᱵᱚᱱ ᱫᱮᱠᱷᱟᱣ ᱫᱟᱲᱮ ᱟᱠᱚᱣᱟ᱾ ᱟᱹᱰᱤ ᱟᱹᱰᱤ ᱥᱟᱨᱦᱟᱣ᱾ ᱟᱨ ᱟᱯᱮ ᱠᱚᱣᱟᱜ ᱱᱚᱣᱟ ᱚᱱᱚᱞ ᱛᱮᱜᱮ ᱟᱵᱚ ᱫᱤᱥᱚᱢ ᱨᱮ ᱪᱮ ᱟᱵᱚ ᱥᱟᱱᱛᱟᱲ ᱥᱚᱢᱟᱡᱽ ᱨᱮ ᱱᱚᱝᱠᱟ ᱜᱮ ᱩᱛᱱᱟᱹᱜ ᱞᱟᱹᱜᱤᱫ ᱦᱚᱨ ᱩᱫᱩᱜ ᱟᱠᱚ ᱛᱟᱵᱚᱱ ᱯᱮ᱾ ᱟᱨ ᱡᱟᱦᱟᱸ ᱜᱮ ᱟᱵᱚ ᱧᱩᱨ ᱟᱠᱟᱱ ᱟᱵᱚᱣᱟᱜ ᱞᱟᱛᱟᱨ ᱨᱮ ᱢᱮᱱᱟᱜᱼᱟ, ᱚᱱᱟ ᱪᱮᱛᱟᱱ ᱥᱮᱫ ᱪᱮᱫ ᱞᱮᱠᱟ ᱨᱮᱯᱮ ᱞᱟᱦᱟᱭᱟ, ᱚᱱᱟ ᱠᱷᱟᱹᱛᱤᱨ ᱛᱮ ᱟᱞᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱥᱟᱨᱦᱟᱣ ᱜᱮ᱾ ᱡᱚᱦᱟᱨ᱾